ᱥᱩᱨ ᱠᱷᱚᱱ ᱱᱩᱭ ᱦᱚᱲ ᱢᱟ ᱵᱮᱥ ᱨᱚᱲᱮᱫ, ᱵᱮᱥ ᱜᱟᱞᱢᱟᱨᱟᱜ ᱠᱟᱱᱟᱭ, ᱛᱟᱦᱚᱞᱮ ᱱᱩᱭ ᱫᱚ ᱵᱟᱹᱲᱤᱡ ᱦᱚᱲ ᱫᱚ ᱵᱟᱝ ᱠᱟᱱᱟᱭ, ᱱᱩᱭ ᱫᱚ ᱟᱵᱚᱣᱟᱜ ᱵᱷᱟᱞᱮ ᱞᱟᱹᱜᱤᱫ ᱜᱮ ᱦᱮᱡ ᱠᱟᱱᱟ᱾ ᱜᱟᱞᱢᱟᱨᱟᱣ ᱠᱚ ᱫᱩᱲᱩᱵ ᱮᱱᱟ᱾ ᱜᱟᱞᱢᱟᱨᱟᱣ ᱫᱩᱲᱩᱵ ᱯᱚᱨ ᱢᱤᱫᱴᱮᱡ ᱡᱤᱱᱤᱥ ᱜᱮ ᱢᱮᱛᱟᱜ ᱠᱚᱣᱟ ᱩᱱᱤ, ᱡᱮ ᱟᱯᱮ ᱢᱟ ᱞᱚᱲᱟᱠᱩ ᱠᱟᱱ ᱯᱮ, ᱞᱟᱹᱲᱦᱟᱹᱭ ᱯᱮ ᱵᱟᱲᱟᱭᱟ, ᱠᱤᱱᱛᱩ ᱚᱱᱟ ᱡᱤᱱᱤᱥ ᱫᱚ ᱡᱩᱫᱤ ᱥᱤᱯᱟᱦᱤ ᱨᱮ ᱵᱟᱝ ᱯᱮ ᱛᱟᱦᱮᱱ, ᱵᱨᱤᱴᱤᱥ ᱥᱚᱨᱠᱟᱨᱟᱜ ᱯᱷੌᱡᱽ ᱨᱮ ᱡᱩᱫᱤ ᱵᱟᱝ ᱯᱮ ᱠᱟᱹᱢᱤ, ᱛᱟᱦᱚᱞᱮ ᱚᱠᱚᱭᱮ ᱵᱟᱲᱟᱭ ᱛᱟᱯᱮᱭᱟ ᱡᱮ ᱯᱟᱦᱟᱲᱤᱭᱟᱹ ᱫᱚ ᱞᱚᱲᱟᱠᱩ ᱠᱟᱱᱟ ᱠᱚ? ᱯᱟᱛᱟᱢ ᱛᱚᱯᱮ ᱜᱤᱰᱤᱭᱟᱜ ᱠᱚᱣᱟ᱾ ᱛᱟᱯᱚᱨᱮ ᱯᱟᱦᱟᱲᱤᱭᱟᱹ ᱥᱚᱨᱫᱟᱨ ᱠᱚ ᱡᱟᱦᱟᱸᱭ ᱠᱟᱱᱟ ᱠᱚ, ᱢᱟᱥ ᱨᱮ 10 ᱴᱟᱠᱟ, ᱡᱟᱦᱟᱸᱭ ᱢᱟᱹᱡᱷᱤ ᱠᱟᱱᱟ ᱠᱚ, ᱪᱟᱸᱫᱳ ᱨᱮ 2 ᱴᱟᱠᱟ, ᱟᱨ ᱱᱤᱞ ᱟᱝᱨᱚᱵ ᱟᱨ ᱟᱨᱟᱜ ᱯᱟᱜᱽᱲᱤ, ᱚᱱᱟ ᱦᱩᱭᱩᱜ ᱠᱟᱱ ᱛᱟᱠᱚᱣᱟ ᱩᱱᱠᱩᱣᱟᱜ ᱯᱚᱨᱤᱪᱚᱭ, ᱡᱟᱦᱟᱸ ᱵᱨᱤᱴᱤᱥ ᱥᱚᱨᱠᱟᱨᱮ ᱮᱢᱟᱜ ᱠᱚᱣᱟ᱾ ᱯᱟᱦᱟᱲᱤᱭᱟᱹ ᱛᱮᱠᱚ ᱢᱮᱱᱫᱟ, ᱠᱷᱩᱵ ᱵᱷᱟᱞᱮ ᱡᱤᱱᱤᱥ᱾ ᱱᱤᱭᱟᱹ ᱡᱤᱱᱤᱥ ᱠᱤᱱᱛᱩ ᱥᱩᱱᱫᱚᱨᱟᱢ ᱢᱩᱨᱢᱩ ᱢᱚᱡᱽ ᱢᱮᱫ ᱛᱮ ᱵᱟᱭ ᱧᱮᱞᱮᱫ ᱛᱟᱦᱮᱱ᱾ ᱢᱮᱱᱫᱟᱭ, ᱵᱤᱯᱚᱫ᱾ ᱯᱟᱦᱟᱲᱤᱭᱟᱹ ᱠᱚ ᱦᱚᱦᱚ ᱟᱹᱜᱩ ᱠᱮᱫᱟ᱾ ᱛᱟᱦᱞᱮ ᱯᱟᱦᱟᱲᱤᱭᱟᱹ ᱨᱮᱠᱚ ᱵᱚᱞᱚᱭᱮᱱᱟ, ᱢᱟᱱᱮ ᱟᱵᱚ ᱥᱮᱫ ᱦᱚᱸᱠᱚ ᱵᱚᱞᱚᱜᱼᱟ᱾ ᱠᱞᱤᱵᱞᱮᱱᱰ ᱚᱸᱰᱮ ᱢᱮᱱ ᱠᱮᱫᱟ, ᱴᱷᱤᱠ ᱜᱮᱭᱟ, ᱟᱪᱪᱷᱟ, ᱟᱯᱮᱭᱟᱜ ᱡᱟᱦᱟᱸ ᱜᱮ ᱫᱚᱨᱠᱟᱨ ᱥᱮ ᱡᱟᱦᱟᱱᱟᱜ ᱜᱮ ᱟᱯᱮᱭᱟᱜ ᱩᱱᱱᱚᱛᱤ ᱞᱟᱹᱜᱤᱫ ᱫᱚᱨᱠᱟᱨ, ᱤᱧᱤᱧ ᱠᱚᱨᱟᱣᱟ᱾ ᱵᱚᱪᱷᱚᱨ ᱨᱮ ᱵᱟᱨ ᱫᱷᱟᱣ ᱟᱯᱮ ᱥᱟᱛᱮ ᱜᱟᱞᱢᱟᱨᱟᱣ ᱤᱧ ᱫᱩᱲᱩᱵᱼᱟ᱾ ᱡᱮᱢᱚᱱ ᱠᱟᱛᱷᱟ ᱥᱮᱨᱚᱠᱚᱢ ᱠᱟᱹᱢᱤ᱾ ᱟᱭᱟᱜ ᱯᱞᱟᱱ ᱡᱟᱦᱟᱸ ᱛᱟᱦᱮᱸ ᱠᱟᱱᱟ, ᱚᱱᱟ ᱯᱞᱟᱱ ᱨᱮ ᱩᱱᱠᱩ ᱠᱟᱴᱟ ᱠᱚ ᱫᱚᱦᱚ ᱠᱮᱫᱟ ᱯᱟᱦᱟᱲᱤᱭᱟᱹ᱾ 400 ᱜᱤᱫᱽᱨᱟᱹ ᱯᱷੌᱡᱽ ᱮ ᱤᱫᱤ ᱠᱮᱫ ᱠᱚ ᱛᱟᱠᱚᱣᱟ ᱯᱟᱦᱟᱲᱤᱭᱟᱹ ᱨᱮᱱ᱾ 9 ᱢᱟᱥ ᱢᱚᱫᱽᱫᱷᱮ 47ᱴᱤ ᱯᱟᱦᱟᱲᱤᱭᱟᱹ ᱟᱹᱛᱩ ᱵᱨᱤᱴᱤᱥ ᱥᱚᱨᱠᱟᱨᱟᱜ ᱛᱤᱨᱮ ᱟᱹᱜᱩ ᱠᱮᱫᱟ᱾ ᱩᱱᱤᱭᱟᱜ ᱢᱤᱫᱴᱮᱡ ᱜᱮ ᱞᱚᱠᱠᱷᱚ ᱛᱟᱦᱮᱸ ᱠᱟᱱ ᱛᱟᱭᱟ ᱡᱮ ᱱᱩᱠᱩ ᱵᱤᱨ ᱵᱩᱨᱩ ᱮᱠᱢᱟᱛᱨᱚ ᱱᱩᱠᱩ ᱯᱟᱦᱟᱲᱤᱭᱟᱹ ᱜᱮᱠᱚ ᱵᱟᱲᱟᱭᱟ, ᱟᱨ ᱯᱟᱦᱟᱲᱤ ᱡᱩᱫᱤ ᱛᱤᱨᱮᱧ ᱟᱹᱜᱩ ᱫᱟᱲᱮ ᱠᱚ, ᱵᱟᱵᱟ ᱛᱤᱞᱠᱟᱹ ᱢᱩᱨᱢᱩ ᱥᱟᱵ ᱫᱟᱲᱮᱭᱟᱭ ᱥᱮᱧ ᱜᱚᱡ ᱫᱟᱲᱮᱭᱟᱭᱟ᱾ ᱴᱷᱤᱠ ᱚᱱᱟ ᱥᱚᱢᱚᱭ ᱨᱮᱜᱮ 1779 ᱥᱟᱞ ᱥᱩᱱᱫᱚᱨᱟᱢ ᱢᱩᱨᱢᱩ ᱦᱟᱱᱟᱯᱩᱨᱤ ᱪᱟᱞᱟᱜ ᱞᱟᱦᱟᱨᱮ, ᱵᱚᱸᱜᱟ ᱛᱟᱞᱟ ᱪᱟᱞᱟᱣ ᱞᱟᱦᱟᱨᱮ ᱛᱤᱞᱠᱟᱹ ᱢᱩᱨᱢᱩ ᱟᱛᱳ ᱨᱮᱱ ᱢᱚᱬᱮ ᱦᱚᱲ ᱦᱚᱦᱚ ᱠᱟᱛᱮ ᱢᱟᱹᱡᱷᱤ ᱵᱮᱱᱟᱣ ᱦᱚᱴᱚ ᱠᱟᱫᱮᱭᱟ᱾ ᱛᱤᱞᱠᱟᱹ ᱢᱩᱨᱢᱩ ᱟᱡ ᱵᱟᱵᱟ ᱥᱩᱱᱫᱚᱨᱟᱢ ᱢᱩᱨᱢᱩ ᱡᱚᱠᱷᱚᱱᱮ ᱵᱟᱹᱲᱤᱡ ᱮᱱᱟᱭ, ᱥᱮ ᱵᱚᱸᱜᱟ ᱛᱟᱞᱟᱭᱮᱱᱟ, ᱜᱚᱴᱟ ᱥᱟᱱᱛᱟᱞ ᱥᱚᱢᱟᱡᱽ ᱫᱷᱟᱨᱮ ᱯᱟᱥᱮ ᱡᱟᱦᱟᱸ ᱴᱚᱞᱟ ᱠᱚ ᱛᱟᱦᱮᱸ ᱠᱟᱱ, ᱟᱹᱰᱤ ᱫᱩᱠ ᱠᱚ ᱟᱹᱭᱠᱟᱹᱣ ᱠᱮᱫᱟ᱾ ᱵᱟᱹᱲᱤᱡ ᱠᱤᱪᱷᱩ ᱫᱤᱱ ᱯᱚᱨ ᱯᱟᱦᱟᱲᱤᱭᱟ ᱥᱚᱨᱫᱟᱨ ᱟᱨ ᱟᱡ ᱨᱮᱱ ᱠᱚᱲᱟ ᱢᱚᱱᱥᱟ, ᱩᱱᱠᱤᱱ ᱦᱚᱸᱠᱤᱱ ᱦᱮᱡ ᱠᱟᱱᱟ᱾ ᱦᱮᱡ ᱠᱟᱛᱮ, ᱦᱮᱡ ᱱᱟᱠᱤᱱ ᱡᱚᱠᱷᱚᱱ, ᱩᱱᱠᱤᱱ ᱠᱚ ᱧᱮᱞᱮᱫ ᱠᱤᱱᱟ ᱡᱮ ᱵᱨᱤᱴᱤᱥ ᱥᱚᱨᱠᱟᱨ ᱯᱟᱦᱟᱲᱤᱭᱟ ᱥᱚᱨᱫᱟᱨ ᱡᱟᱦᱟᱸ ᱰᱨᱮᱥ ᱮ ᱮᱢ ᱠᱟᱜ ᱠᱚ, ᱱᱤᱞ ᱟᱝᱨᱚᱵ ᱟᱨ ᱟᱨᱟᱜ ᱯᱟᱜᱽᱲᱤ, ᱚᱱᱟ ᱛᱮᱜᱮ ᱠᱤᱱ ᱦᱮᱡ ᱠᱟᱱᱟ᱾ ᱥᱩᱱᱫᱚᱨ ᱢᱩᱨᱢᱩ ᱜᱚᱡᱚᱜ ᱞᱟᱦᱟᱨᱮ ᱢᱮᱱ ᱠᱮᱫᱟ, ᱡᱟᱦᱟᱸ ᱞᱮᱠᱟ ᱜᱮᱯᱮ ᱡᱟᱦᱟᱸ ᱞᱮᱠᱟᱭ, ᱵᱨᱤᱴᱤᱥ ᱥᱚᱨᱠᱟᱨᱟᱜ ᱚᱱᱟ ᱱᱤᱞ ᱟᱝᱨᱚᱵ ᱟᱨ ᱟᱨᱟᱜ ᱯᱟᱜᱽᱲᱤ ᱫᱚ ᱟᱞᱚᱯᱮ ᱫᱟᱹᱲᱦᱤᱭᱟ, ᱵᱟᱝᱠᱷᱟᱡ ᱟᱹᱫᱤᱵᱟᱹᱥᱤ ᱥᱚᱢᱟᱡᱽ ᱥᱮ ᱟᱵᱚ ᱱᱤᱭᱟᱹ ᱥᱟᱶᱛᱟ ᱥᱚᱢᱟᱡᱽ ᱫᱚ ᱵᱟᱝ ᱛᱟᱦᱮᱱᱟ᱾ ᱚᱱᱠᱟ ᱠᱟᱛᱮ ᱡᱚᱠᱷᱚᱱ ᱜᱟᱞᱢᱟᱨᱟᱣ ᱦᱩᱭᱩᱜ ᱠᱟᱱᱟ, ᱢᱮᱱᱫᱟ ᱠᱤᱱ, "ᱴᱷᱤᱠ ᱜᱮᱭᱟ, ᱟᱪᱪᱷᱟ, ᱛᱮᱦᱮᱧ ᱫᱚ ᱜᱟᱞᱢᱟᱨᱟᱣ ᱨᱮᱱᱟᱜ ᱥᱚᱢᱚᱭ ᱫᱚ ᱵᱟᱝ ᱠᱟᱱᱟ᱾" ᱢᱚᱱᱥᱟ ᱢᱩᱨᱢᱩ ᱟᱡ ᱵᱟᱵᱟ ᱨᱩᱣᱟᱹᱲ ᱪᱟᱞᱟᱣ ᱮᱱᱟ᱾ ᱛᱤᱞᱠᱟᱹ ᱵᱷᱤᱛᱨᱤ ᱵᱷᱤᱛᱨᱤ ᱛᱮ ᱡᱩᱞᱩᱜ ᱠᱟᱱᱟ᱾ ᱩᱱᱤ ᱧᱮᱞ ᱫᱟ, ᱱᱩᱠᱩ ᱠᱟᱨᱚᱱ ᱛᱮᱜᱮ ᱛᱮᱦᱮᱧ ᱵᱨᱤᱴᱤᱥ ᱥᱚᱨᱠᱟᱨ ᱥᱮ ᱤᱥᱴ ᱤᱱᱰᱤᱭᱟ ᱠᱳᱢᱯᱟᱱᱤ ᱵᱤᱨ ᱵᱩᱨᱩ ᱨᱮ ᱦᱮᱡ ᱫᱟᱲᱮᱭᱟᱫᱟ᱾ ᱛᱚ ᱚᱱᱠᱟ ᱜᱮ ᱢᱤᱫ ᱫᱤᱱ ᱛᱤᱞᱠᱟᱹ ᱥᱟᱛᱮ ᱢᱚᱱᱥᱟᱭ ᱧᱟᱯᱟᱢ ᱱᱟ᱾ ᱧᱟᱯᱟᱢ ᱠᱟᱛᱮ ᱠᱟᱛᱷᱟ ᱢᱮᱱ ᱵᱟᱭ ᱪᱟᱹᱭ ᱠᱟᱱ ᱛᱟᱦᱮᱱᱟ, ᱛᱟᱦᱚᱸᱭ ᱢᱮᱛᱟᱭ ᱠᱟᱱᱟ, "ᱟᱸᱡᱚᱢ ᱢᱮ, ᱤᱥᱴ ᱤᱱᱰᱤᱭᱟ ᱠᱳᱢᱯᱟᱱᱤ ᱦᱚᱲ ᱥᱟᱛᱮ, ᱟᱞᱮ ᱯᱟᱦᱟᱲᱤᱭᱟᱹ ᱥᱟᱛᱮ ᱮᱲᱮ ᱠᱟᱛᱷᱟ ᱢᱮᱱ ᱠᱟᱛᱮ ᱟᱞᱮ ᱟᱠᱚᱣᱟᱜ ᱡᱷᱟᱹᱞᱤ ᱨᱮ ᱯᱟᱹᱥᱤ ᱠᱟᱜ ᱞᱮᱭᱟ᱾ ᱱᱤᱛ ᱵᱨᱤᱴᱤᱥ ᱥᱚᱨᱠᱟᱨᱮ ᱪᱟᱹᱭ ᱠᱟᱱᱟ ᱡᱟᱦᱟᱸ ᱞᱮᱠᱟ ᱠᱟᱛᱮ ᱜᱮ ᱟᱵᱚ ᱡᱟᱦᱟᱸᱭ ᱥᱟᱱᱛᱟᱲ ᱦᱚᱯᱚᱱ ᱦᱮᱱᱟᱜ ᱠᱚᱣᱟ, ᱟᱹᱫᱤᱵᱟᱹᱥᱤ ᱡᱟᱦᱟᱸ ᱞᱟᱛᱟᱨ ᱨᱮ ᱦᱮᱱᱟᱜ ᱠᱚᱣᱟ, ᱱᱩᱠᱩ ᱠᱚᱴᱷᱮᱱ ᱠᱷᱟᱡᱽᱱᱟᱭ ᱟᱫᱮᱭᱟ᱾" ᱱᱤᱭᱟᱹ ᱠᱷᱚᱵᱚᱨ ᱡᱚᱠᱷᱚᱱ ᱜᱮ ᱦᱮᱡ ᱮᱱᱟ, ᱵᱟᱵᱟ ᱛᱤᱞᱠᱟᱹ ᱢᱩᱨᱢᱩ ᱫᱤᱥᱚᱢ ᱢᱟᱹᱡᱷᱤ ᱫᱚ ᱵᱟᱭ ᱛᱟᱦᱮᱸ ᱠᱟᱱᱟ ᱯᱨᱚᱛᱷᱚᱢ ᱫᱚ᱾ ᱫᱤᱥᱚᱢ ᱢᱟᱹᱡᱷᱤ ᱵᱟᱝ ᱛᱟᱦᱮᱸ ᱠᱟᱛᱮ ᱦᱚᱸ ᱩᱱᱤ ᱢᱮᱱᱫᱟ, "ᱴᱷᱤᱠ ᱜᱮᱭᱟ, ᱟᱪᱪᱷᱟ, ᱟᱢ ᱡᱚᱠᱷᱚᱱ ᱱᱚᱝᱠᱟ ᱠᱟᱛᱷᱟᱢ ᱞᱟᱹᱭᱫᱟ, ᱛᱟᱦᱞᱮ ᱜᱤᱨᱟᱹ ᱠᱩᱞ ᱦᱩᱭᱩᱜᱼᱟ᱾ ᱛᱚ ᱜᱤᱨᱟᱹ ᱠᱩᱞ ᱞᱟᱦᱟᱨᱮ ᱢᱚᱱᱥᱟᱭ ᱠᱩᱞᱤ ᱠᱟᱱᱟ, "ᱪᱮᱫ ᱯᱮ ᱪᱤᱠᱟᱹᱭᱟ ᱟᱯᱮ?" ᱟᱞᱮ ᱪᱮᱫ ᱞᱮ ᱪᱤᱠᱟᱹᱭᱟ, ᱟᱹᱯᱟᱹᱲᱤ ᱞᱮ ᱫᱷᱟᱨ ᱛᱟᱞᱮᱭᱟ, ᱦᱟᱥᱟ ᱦᱩᱭᱩᱜ ᱛᱟᱞᱮᱭᱟ᱾ ᱠᱟᱨᱚᱱ ᱱᱤᱭᱟᱹ ᱞᱟᱦᱟᱨᱮ ᱨᱟᱡᱟ, ᱢᱚᱦᱟᱨᱟᱡᱟ, ᱢᱩᱜᱚᱞ ᱟᱭᱢᱟ ᱟᱞᱮ ᱪᱮᱛᱟᱱ ᱨᱮᱠᱚ ᱥᱟᱥᱚᱱ ᱠᱟᱫᱟ᱾ ᱚᱠᱚᱭ ᱜᱮ ᱟᱞᱮ ᱴᱮᱠᱥ ᱥᱮ ᱠᱷᱟᱡᱽᱱᱟ ᱵᱟᱝᱞᱮ ᱮᱢ ᱠᱟᱜ ᱠᱚᱣᱟ, ᱟᱨ ᱱᱩᱠᱩ ᱦᱚᱸ ᱵᱟᱝᱞᱮ ᱮᱢᱟ ᱠᱚᱣᱟ᱾ ᱟᱯᱮ ᱜᱚᱡ ᱠᱷᱟᱡ ᱞᱮ ᱜᱚᱡᱚᱜᱼᱟ, ᱫᱚᱨᱠᱟᱨ ᱯᱟᱲᱟᱜ ᱠᱷᱟᱡ ᱟᱞᱮ ᱦᱚᱸᱞᱮ ᱜᱚᱡᱚᱜᱼᱟ, ᱩᱱᱠᱩ ᱦᱚᱸᱞᱮ ᱜᱚᱡ ᱠᱚᱣᱟ᱾ ᱵᱟᱵᱟ ᱛᱤᱞᱠᱟᱹ ᱢᱩᱨᱢᱩ ᱟᱡᱨᱮᱱ ᱜᱟᱛᱮ ᱠᱚᱲᱟ ᱥᱮ ᱯᱟᱦᱟᱲᱤᱭᱟ ᱥᱚᱨᱫᱟᱨ ᱨᱮᱱ ᱠᱚᱲᱟ ᱠᱩᱞᱤ ᱠᱟᱱᱟ, "ᱟᱢ ᱪᱮᱫ ᱮᱢ ᱪᱤᱠᱟᱹᱭᱟ?" ᱢᱮᱱᱫᱟ, "ᱤᱧ ᱦᱚᱸ ᱟᱹᱯᱟᱹᱲᱤ ᱜᱷᱟᱥᱟᱣ ᱠᱟᱛᱮ ᱟᱯᱮ ᱥᱟᱛᱮ ᱜᱤᱧ ᱛᱟᱦᱮᱱᱟ᱾" ᱟᱪᱪᱷᱟ, ᱴᱷᱤᱠ ᱜᱮᱭᱟ ᱛᱟᱦᱚᱞᱮ᱾ ᱰᱷᱟᱹᱨᱣᱟᱹᱜ ᱠᱚ ᱟᱹᱪᱩᱨ ᱠᱮᱫᱟ, ᱫᱤᱥᱚᱢ ᱦᱚᱲ ᱠᱚ ᱡᱟᱣᱨᱟᱭᱮᱱᱟ᱾ ᱡᱟᱣᱨᱟ ᱠᱟᱛᱮ ᱯᱨᱚᱛᱷᱚᱢ ᱨᱮᱜᱮ ᱡᱚᱫᱩᱱᱟᱛᱷ ᱠᱤᱥᱠᱩ, ᱡᱚᱫᱩ ᱠᱤᱥᱠᱩ ᱠᱚ ᱢᱮᱛᱟᱭ ᱠᱟᱱᱟ, ᱩᱱᱤ ᱢᱮᱱ ᱠᱮᱫᱟ, ᱡᱟᱦᱟᱸ ᱜᱟᱞᱢᱟᱨᱟᱣ ᱱᱚᱰᱮ ᱵᱚᱱ ᱦᱚᱦᱚ ᱠᱟᱜ, ᱵᱟᱝ ᱫᱚ ᱱᱤᱭᱟᱹ ᱞᱟᱦᱟᱨᱮ ᱟᱵᱚ ᱡᱟᱦᱟᱸᱭ ᱠᱷᱟᱡᱽᱱᱟ ᱵᱚᱱ ᱮᱢ ᱠᱟᱜ ᱠᱚᱣᱟ ᱟᱨ ᱵᱟᱝ ᱫᱚ ᱱᱩᱠᱩ ᱵᱚᱱ ᱮᱢᱟ ᱠᱚᱣᱟ᱾ ᱩᱱᱤᱭᱟᱜ ᱜᱟᱞᱢᱟᱨᱟᱣ ᱪᱟᱵᱟ ᱯᱚᱨ ᱜᱮ ᱵᱟᱵᱟ ᱛᱤᱞᱠᱟᱹ ᱢᱩᱨᱢᱩ, ᱥᱭᱟᱢ ᱥᱤᱝ ᱜᱷᱟᱴᱣᱟᱞ, ᱩᱱᱤ ᱢᱮᱛᱟᱭ ᱠᱟᱱᱟ, "ᱟᱢ ᱪᱮᱫ ᱮᱢ ᱢᱮᱱᱫᱟ?" ᱥᱮ ᱵᱨᱤᱴᱤᱥ ᱥᱚᱨᱠᱟᱨᱟᱜ ᱜᱷᱮᱥᱟ ᱜᱷᱮᱥᱤ ᱨᱮ ᱛᱟᱦᱮᱱ ᱠᱟᱱ ᱛᱟᱦᱮᱱᱟ, ᱡᱟᱦᱟᱸ ᱠᱟᱨᱚᱱ ᱛᱮ ᱩᱱᱤ ᱴᱷᱮᱱ ᱫᱚ ᱟᱭᱢᱟ ᱠᱤᱪᱷᱩ ᱠᱷᱚᱵᱚᱨ ᱛᱟᱦᱮᱱ ᱠᱟᱱ ᱛᱟᱦᱮᱱᱟ᱾ ᱢᱮᱱᱫᱟ, "ᱦᱮᱸ, ᱱᱚᱝᱠᱟᱱ ᱠᱷᱚᱵᱚᱨ ᱦᱮᱱᱟᱜᱼᱟ ᱡᱮ ᱮᱭ ᱵᱟᱨᱮ ᱫᱚ 10 ᱥᱟᱞᱟ ᱠᱷᱟᱡᱽᱱᱟ ᱠᱚ ᱟᱹᱫᱟᱹᱭᱟ᱾ ᱵᱨᱤᱴᱤᱥ ᱥᱚᱨᱠᱟᱨ ᱨᱮᱱ ᱯᱷৌᱡᱽ ᱦᱮᱡ ᱠᱟᱛᱮ ᱟᱛᱳ ᱠᱚ ᱜᱷᱮᱨᱟᱣᱟ, ᱠᱷᱟᱡᱽᱱᱟ ᱯᱮ ᱮᱢ ᱫᱟᱲᱮᱭᱟᱜ ᱠᱷᱟᱡ ᱵᱷᱟᱞᱤ, ᱵᱟᱝᱠᱷᱟᱡ ᱜᱟᱹᱭ, ᱰᱟᱝᱨᱟ, ᱢᱮᱨᱚᱢ, ᱵᱷᱤᱰᱤ ᱡᱟ ᱜᱮ ᱦᱮᱱᱟᱜ ᱠᱚᱣᱟ ᱥᱟᱱᱟᱢ ᱠᱚ ᱨᱟᱠᱟᱵ ᱠᱮᱫ ᱛᱟᱯᱮᱭᱟ᱾" ᱥᱭᱟᱢ ᱥᱤᱝ ᱜᱷᱟᱴᱣᱟᱞᱟᱜ ᱠᱟᱛᱷᱟ ᱪᱟᱵᱟ ᱯᱚᱨ ᱜᱮ ᱵᱟᱵᱟ ᱛᱤᱞᱠᱟᱹ ᱢᱩᱨᱢᱩ ᱥᱟᱱᱟᱢ ᱦᱚᱲ ᱥᱟᱢᱟᱝ ᱨᱮ ᱢᱤᱫᱴᱮᱡ ᱠᱟᱛᱷᱟ ᱜᱮ ᱫᱚᱦᱚ ᱠᱮᱫᱟ, "ᱪᱮᱫ ᱵᱚᱱ ᱪᱤᱠᱟᱹᱭᱟ? ᱠᱷᱟᱡᱽᱱᱟ ᱵᱚᱱ ᱮᱢᱟ ᱥᱮ ᱵᱟᱝ ᱵᱚᱱ ᱮᱢᱟ?" ᱛᱚᱠᱷᱚᱱ ᱢᱳᱦᱚᱱ ᱦᱮᱢᱵᱨᱚᱢ ᱢᱤᱫᱴᱮᱡ ᱠᱟᱛᱷᱟ ᱜᱮ ᱢᱮᱱ ᱠᱮᱫᱟ, "ᱡᱩᱫᱤ ᱠᱷᱟᱡᱽᱱᱟ ᱵᱚᱱ ᱮᱢ ᱠᱷᱟᱡ ᱛᱟᱦᱚᱞᱮ ᱪᱮᱫᱟᱜ ᱮᱢ ᱦᱚᱦᱚ ᱠᱟᱜ ᱞᱮᱭᱟ ᱱᱚᱰᱮ? ᱠᱷᱟᱡᱽᱱᱟ ᱵᱟᱝ ᱵᱚᱱ ᱮᱢᱟ, ᱵᱨᱤᱴᱤᱥ ᱥᱚᱨᱠᱟᱨ ᱵᱤᱨᱩᱫᱽ ᱨᱮᱵᱚᱱ ᱞᱟᱹᱲᱦᱟᱹᱭᱟ᱾ ᱚᱠᱚᱭ ᱥᱟᱢᱟᱝ ᱨᱮ ᱛᱟᱦᱮᱱ ᱛᱟᱵᱚᱱᱟ?" ᱢᱳᱦᱚᱱ ᱦᱮᱢᱵᱨᱚᱢ ᱱᱤᱭᱟᱹ ᱠᱟᱛᱷᱟᱭ ᱢᱮᱱ ᱞᱮᱫᱟ ᱡᱮ ᱟᱢ ᱥᱟᱢᱟᱝ ᱨᱮᱢ ᱛᱟᱦᱮᱱ ᱛᱟᱵᱚᱱᱟ᱾ ᱟᱨ ᱛᱤᱞᱠᱟᱹ ᱢᱩᱨᱢᱩ ᱠᱷᱚᱡ ᱡᱮ ᱵᱟᱵᱟ, ᱵᱟᱵᱟ ᱵᱚᱱ ᱢᱮᱱᱫᱟ ᱟᱵᱚ, ᱵᱟᱵᱟ ᱛᱤᱞᱠᱟᱹ ᱢᱩᱨᱢᱩ, ᱱᱤᱭᱟᱹ ᱵᱟᱵᱟ ᱩᱯᱟᱫᱷᱤ ᱥᱮ ᱵᱟᱵᱟ ᱧᱩᱛᱩᱢ ᱫᱚ ᱯᱨᱚᱛᱷᱚᱢ ᱮᱢᱟᱫᱮ ᱛᱟᱦᱮᱱᱟᱭ ᱢᱳᱦᱚᱱ ᱦᱮᱢᱵᱨᱚᱢ ᱜᱮ᱾ ᱟᱨ ᱡᱟᱦᱟᱸ ᱧᱩᱛᱩᱢ ᱛᱮ ᱱᱤᱛ ᱟᱵᱚ ᱵᱚᱱ ᱵᱟᱲᱟᱭ ᱠᱟᱱᱟ, ᱚᱱᱟ ᱪᱷᱟᱲᱟ ᱦᱚᱸ ᱡᱟᱵᱨᱟ ᱯᱟᱦᱟᱲᱤ ᱦᱚᱸᱠᱚ ᱢᱮᱛᱟᱭ ᱠᱟᱱᱟ᱾ ᱩᱱᱤᱭᱟᱜ ᱡᱟᱦᱟᱸ ᱩᱯᱚᱱᱟᱢ ᱛᱟᱭ ᱥᱮ ᱩᱯᱟᱫᱷᱤ ᱛᱟᱭ ᱡᱟᱦᱟᱸ ᱠᱚ, ᱡᱟᱵᱨᱟ ᱯᱟᱦᱟᱲᱤ, ᱟᱫᱤ ᱵᱤᱫᱽᱨᱳᱦᱤ, ᱨᱟᱡᱽᱢᱚᱦᱚᱞ ᱨᱮᱱ ᱨᱚᱵᱤᱱ ᱦᱩᱰ, ᱱᱤᱭᱟᱹ ᱠᱚ ᱧᱩᱛᱩᱢ ᱠᱤᱱᱛᱩ ᱵᱟᱵᱟ ᱛᱤᱞᱠᱟᱹ ᱢᱩᱨᱢᱩᱣᱟᱜ ᱦᱮᱱᱟᱜᱼᱟ᱾ ᱱᱤᱭᱟᱹ ᱠᱚ ᱡᱤᱱᱤᱥ ᱡᱚᱠᱷᱚᱱ ᱥᱟᱱᱟᱢ ᱠᱚ ᱜᱚᱴᱟᱣ ᱠᱮᱫᱟ, ᱜᱚᱴᱟ ᱯᱚᱨ ᱜᱮ ᱯᱷᱚᱥᱚᱞ ᱨᱟᱠᱟᱵ ᱮᱱᱟ᱾ ᱯᱷᱚᱥᱚᱞ ᱨᱟᱠᱟᱵ ᱯᱚᱨ ᱛᱚᱦᱚᱥᱤᱞᱫᱟᱨ ᱮ ᱦᱮᱡ ᱮᱱᱟᱭ ᱠᱷᱟᱡᱽᱱᱟ ᱟᱹᱫᱟᱹᱭ ᱞᱟᱹᱜᱤᱫ᱾ ᱛᱚᱦᱚᱥᱤᱞᱫᱟᱨ ᱦᱮᱡ ᱠᱟᱛᱮ ᱦᱟᱞ ᱵᱟᱹᱠᱤ ᱦᱟᱞ ᱯᱟᱣᱱᱟ, ᱱᱤᱭᱟᱹ ᱵᱟᱨ ᱨᱚᱠᱚᱢ ᱠᱷᱟᱡᱽᱱᱟ ᱨᱮᱱᱟᱜ ᱠᱟᱛᱷᱟᱭ ᱢᱮᱱ ᱠᱮᱫᱟ᱾ ᱦᱟᱞ ᱵᱟᱹᱠᱤ ᱡᱟᱦᱟᱸ ᱯᱷᱚᱥᱚᱞ ᱱᱤᱛ ᱨᱟᱠᱟᱵ ᱠᱟᱱᱟ, ᱦᱟᱞ ᱯᱟᱣᱱᱟ ᱫᱚ ᱡᱟᱦᱟᱸ ᱨᱟᱠᱟᱵᱼᱟ᱾ ᱵᱨᱤᱴᱤᱥ ᱥᱚᱨᱠᱟᱨᱮ ᱴᱷᱤᱠ ᱠᱮᱫᱟᱭ 6 ᱟᱱᱟ ᱟᱨ 3 ᱟᱱᱟ᱾ ᱛᱚᱠᱷᱚᱱ ᱥᱟᱱᱛᱟᱲ ᱦᱚᱯᱚᱱ ᱠᱚ ᱢᱮᱱ ᱠᱮᱫᱟ, ᱠᱷᱮᱛ ᱛᱚ ᱢᱤᱫᱴᱮᱡ ᱜᱮ, ᱯᱷᱚᱥᱚᱞ ᱛᱚ ᱵᱟᱨᱭᱟ ᱯᱮ ᱯᱷᱚᱞᱟᱣ ᱫᱟ᱾ ᱡᱟᱦᱟᱸ ᱯᱷᱚᱥᱚᱞ ᱱᱤᱛ ᱯᱮ ᱯᱷᱚᱞᱟᱣ ᱠᱟᱫᱟ ᱚᱱᱟ ᱫᱚ 6 ᱟᱱᱟ, ᱟᱨ ᱨᱚᱵᱤ ᱯᱷᱚᱥᱚᱞ ᱡᱟᱦᱟᱸ ᱯᱮ ᱯᱷᱚᱞᱟᱣᱟ ᱚᱱᱟ ᱫᱚ 3 ᱟᱱᱟ᱾ ᱢᱟᱱᱮ 9 ᱟᱱᱟ ᱠᱟᱛᱮ ᱵᱤᱜᱷᱟᱹ ᱨᱮ ᱠᱷᱟᱡᱽᱱᱟ ᱵᱨᱤᱴᱤᱥ ᱥᱚᱨᱠᱟᱨᱮ ᱦᱟᱛᱟᱣᱟᱭ᱾ ᱯᱷᱚᱥᱚᱞ ᱨᱟᱠᱟᱵ ᱥᱟᱶ ᱥᱟᱶ ᱛᱮᱜᱮ ᱠᱷᱟᱡᱽᱱᱟ ᱟᱹᱫᱟᱹᱭ ᱡᱮᱢᱚᱱ ᱠᱚ ᱦᱮᱡ ᱮᱱᱟ, ᱯᱨᱚᱛᱷᱚᱢ ᱡᱟᱦᱟᱸ ᱴᱚᱞᱟ ᱨᱮ ᱠᱷᱟᱡᱽᱱᱟ ᱟᱹᱫᱟᱹᱭ ᱠᱚ ᱦᱮᱡ ᱮᱱ, ᱚᱱᱟ ᱴᱚᱞᱟ ᱫᱚ ᱦᱩᱭᱩᱜ ᱠᱟᱱᱟ ᱯᱤᱯᱟᱞ ᱟᱹᱛᱩ, ᱡᱟᱦᱟᱸ ᱴᱚᱞᱟ ᱨᱮ ᱵᱨᱤᱴᱤᱥ ᱥᱚᱨᱠᱟᱨ ᱯᱨᱚᱛᱷᱚᱢ ᱠᱷᱟᱡᱽᱱᱟ ᱟᱹᱫᱟᱹᱭ ᱦᱮᱡ ᱮᱱᱟ᱾ 10 ᱚᱲᱟᱜ ᱦᱚᱲ ᱠᱚ ᱛᱟᱦᱮᱸ ᱠᱟᱱᱟ, ᱜᱚᱴᱟ ᱴᱚᱞᱟ ᱠᱚ ᱜᱷᱮᱨᱟᱣ ᱠᱮᱫᱟ᱾ ᱜᱷᱮᱨᱟᱣ ᱯᱚᱨ ᱯᱷᱳᱡᱽ ᱠᱚ ᱦᱮᱡ ᱮᱱ ᱛᱟᱠᱚᱣᱟ᱾ ᱦᱚᱲᱢᱚ ᱨᱮᱱᱟᱜ ᱫᱟᱲᱮ ᱩᱫᱩᱜ ᱥᱮ ᱚᱥᱛᱨᱚ ᱨᱮᱱᱟᱜ ᱫᱟᱲᱮ ᱩᱫᱩᱜ ᱞᱟᱹᱜᱤᱫ ᱛᱮ ᱢᱤᱫᱴᱮᱱ ᱥᱮᱛᱟ ᱠᱚ ᱴᱷᱩ ᱜᱚᱡ ᱠᱮᱫᱮᱭᱟ᱾ ᱥᱮᱛᱟ ᱠᱚ ᱴᱷᱩ ᱜᱚᱡ ᱠᱮᱫᱮ ᱠᱷᱟᱡ ᱦᱚᱲ ᱠᱚ ᱵᱚᱛᱚᱨ ᱮᱱᱟ, ᱠᱷᱟᱡᱽᱱᱟ ᱮᱢᱚᱜ ᱯᱮ, ᱟᱨ ᱵᱟᱠᱷᱟᱡ ᱫᱚ ᱢᱟᱢᱟ ᱚᱲᱟᱜ ᱞᱮ ᱩᱫᱩᱜ ᱯᱮᱭᱟ᱾ ᱡᱟᱦᱟᱸ ᱛᱤᱱᱟᱹᱜ ᱠᱷᱟᱡᱽᱱᱟ ᱠᱚ ᱮᱢ ᱠᱮᱫᱟ, ᱮᱢ ᱠᱮᱫᱟ ᱠᱚ᱾ ᱡᱟᱦᱟᱸᱭ ᱠᱷᱟᱡᱽᱱᱟ ᱵᱟᱝ ᱠᱚ ᱮᱢ ᱫᱟᱲᱮᱭᱟᱫᱟ, ᱩᱱᱠᱩ ᱫᱚ ᱥᱟᱵ ᱠᱟᱛᱮ ᱵᱷᱟᱜᱚᱞᱯᱩᱨ ᱠᱚ ᱤᱫᱤᱭᱮᱫ ᱠᱚᱣᱟ᱾ ᱵᱷᱟᱜᱚᱞᱯᱩᱨ ᱪᱟᱞᱟᱣ ᱞᱟᱦᱟᱨᱮ ᱟᱢᱲᱟ ᱴᱚᱞᱟ ᱨᱮ ᱟᱜ ᱟᱹᱯᱟᱹᱲᱤ ᱟᱨ ᱵᱚᱱᱫᱩᱠ ᱨᱮᱱᱟᱜ ᱞᱟᱹᱲᱦᱟᱹᱭ ᱪᱟᱞᱟᱣ ᱮᱱᱟ᱾ ᱡᱟᱦᱟᱸ ᱛᱤᱱᱟᱹᱜ ᱦᱚᱲ ᱠᱚ ᱫᱟᱲᱮᱭᱟᱜ ᱠᱚᱣᱟ, ᱥᱟᱵ ᱤᱫᱤ ᱠᱮᱫ ᱠᱚᱣᱟ ᱠᱚ᱾ ᱥᱟᱵ ᱤᱫᱤ ᱠᱟᱛᱮ ᱯᱨᱚᱛᱷᱚᱢ ᱫᱟᱞ ᱟᱠᱟᱫ ᱠᱚᱣᱟ ᱠᱚ, ᱠᱩᱲᱟᱹᱭ ᱠᱚ ᱮᱢ ᱟᱠᱟᱫ ᱠᱚᱣᱟ᱾ ᱛᱟᱯᱚᱨᱮ ᱢᱤᱫᱴᱮᱡ ᱚᱲᱟᱜ ᱨᱮᱠᱚ ᱟᱫᱮᱨ ᱟᱠᱟᱫ ᱠᱚᱣᱟ, ᱡᱟᱦᱟᱸ ᱨᱮ ᱵᱟᱝ ᱫᱚ ᱞᱟᱭᱤᱴ ᱦᱮᱱᱟᱜ, ᱵᱟᱝ ᱫᱚ ᱫᱟᱜ᱾ ᱠᱷᱟᱡᱽᱱᱟ ᱠᱟᱨᱚᱱ ᱛᱮ ᱡᱚᱠᱷᱚᱱ ᱩᱱᱠᱩ ᱠᱚᱲᱟ ᱠᱚ ᱤᱫᱤ ᱠᱮᱫ ᱠᱚᱣᱟ ᱥᱮ ᱟᱛᱳ ᱨᱮᱱ ᱦᱚᱲ ᱠᱚ ᱤᱫᱤ ᱠᱮᱫ ᱠᱚᱣᱟ, ᱵᱟᱵᱟ ᱛᱤᱞᱠᱟᱹ ᱢᱩᱨᱢᱩ ᱠᱷᱩᱵ ᱫᱩᱠ ᱮ ᱵᱩᱡᱷᱟᱹᱣ ᱠᱮᱫᱟᱭ᱾ ᱪᱷᱟᱲᱟᱣ ᱨᱮᱱᱟᱜ ᱛᱚ ᱵᱮᱵᱚᱥᱛᱷᱟ ᱦᱩᱭᱩᱜᱼᱟ᱾ ᱪᱷᱟᱲᱟᱣ ᱞᱟᱹᱜᱤᱫ ᱛᱮ ᱟᱵᱚ ᱵᱳᱭ ᱠᱚᱨᱮ ᱵᱚᱱ ᱧᱮᱞ ᱠᱟᱫᱟ, ᱟᱭᱢᱟ ᱦᱤᱨᱳ ᱠᱚ ᱟᱭᱢᱟ ᱨᱚᱠᱚᱢ ᱯᱞᱟᱱ ᱠᱚ ᱵᱮᱱᱟᱣᱟ᱾ ᱵᱟᱵᱟ ᱛᱤᱞᱠᱟᱹ ᱢᱩᱨᱢᱩ ᱦᱚᱸ ᱴᱷᱤᱠ ᱚᱱᱠᱟ ᱜᱮ ᱯᱞᱟᱱ ᱮ ᱵᱮᱱᱟᱣ ᱠᱮᱫᱟᱭ᱾ ᱯᱞᱟᱱ ᱫᱚ ᱪᱮᱫ ᱞᱮᱠᱟ? ᱡᱟᱦᱟᱸᱭ ᱠᱚᱠᱚ ᱤᱭᱟᱹ ᱤᱫᱤ ᱠᱟᱜ ᱠᱚᱣᱟ, ᱩᱱᱠᱩ ᱴᱷᱮᱱ ᱢᱮᱥᱮᱡᱽ ᱯᱳᱸᱪᱷᱟᱣ, ᱡᱟᱦᱟᱸ ᱨᱮ ᱟᱴᱠᱟᱣ ᱠᱟᱛᱮ ᱠᱚ ᱫᱚᱦᱚ ᱠᱟᱜ ᱠᱚᱣᱟ ᱵᱷᱟᱜᱚᱞᱯᱩᱨ ᱨᱮ᱾ ᱚᱱᱟ ᱯᱞᱟᱱ ᱫᱚ ᱪᱮᱫ ᱞᱮᱠᱟ? ᱟᱡ ᱨᱮᱱ ᱜᱮ ᱢᱤᱫᱴᱮᱱ ᱜᱟᱛᱮ ᱠᱚᱲᱟᱭ ᱛᱟᱦᱮᱸ ᱠᱟᱱᱟ, ᱛᱨᱤᱵᱷᱩᱵᱚᱱ᱾ ᱩᱱᱤ ᱛᱨᱤᱵᱷᱩᱵᱚᱱ ᱥᱟᱵ ᱦᱚᱪᱚ ᱠᱟᱛᱮ ᱩᱱᱠᱩ ᱴᱷᱮᱱ ᱠᱩᱞ ᱠᱟᱫᱮᱭᱟᱭ᱾ ᱡᱮᱢᱚᱱ ᱯᱞᱟᱱ ᱛᱟᱠᱚ ᱥᱮᱨᱚᱠᱚᱢ ᱠᱟᱹᱢᱤ᱾ ᱪᱟᱞᱟᱣ ᱠᱟᱛᱮ ᱯᱨᱚᱛᱷᱚᱢ ᱛᱚ ᱩᱱᱠᱩ ᱠᱚ ᱵᱚᱛᱚᱨᱚᱜ ᱠᱟᱱ ᱛᱟᱦᱮᱱᱟ᱾ ᱪᱟᱞᱟᱣ ᱠᱟᱛᱮ ᱵᱩᱡᱷᱟᱹᱣ ᱵᱟᱲᱟ ᱠᱮᱫ ᱠᱚᱣᱟᱭ ᱡᱮ ᱤᱧ ᱫᱚ ᱢᱚᱱᱥᱟ ᱟᱨ ᱛᱤᱞᱠᱟᱹ ᱠᱤᱱ ᱠᱩᱞ ᱠᱟᱫᱤᱧᱟ᱾ ᱵᱨᱤᱴᱤᱥ ᱥᱚᱨᱠᱟᱨ ᱟᱯᱮ ᱡᱮᱢᱚᱱ ᱱᱚᱰᱮ ᱠᱚ ᱟᱹᱜᱩ ᱠᱟᱜ ᱯᱮᱭᱟ, ᱟᱵᱚ ᱦᱚᱸ ᱱᱩᱠᱩ ᱩᱰᱩᱝ ᱠᱟᱛᱮ ᱵᱚᱱ ᱤᱫᱤ ᱠᱚᱣᱟ᱾ ᱵᱩᱡᱷᱟᱹᱣ ᱵᱟᱲᱟ ᱯᱚᱨ ᱛᱟᱠᱚᱣᱟ ᱠᱚ, ᱵᱷᱟᱜᱽᱱᱮ ᱛᱟᱠᱚ ᱢᱟ ᱢᱟᱢᱟ ᱚᱲᱟᱜ ᱯᱮ ᱩᱫᱩᱜ ᱟᱠᱚ, ᱟᱞᱮ ᱦᱚᱸ ᱵᱷᱟᱜᱽᱱᱮ ᱚᱲᱟᱜ ᱛᱷᱚᱲᱟ ᱞᱮ ᱩᱫᱩᱜ ᱯᱮᱭᱟ᱾ ᱪᱟᱞᱟᱣ ᱮᱱᱟ ᱠᱚ, ᱚᱜᱟᱥᱴᱟᱥ ᱠᱞᱤᱵᱞᱮᱱᱰ ᱴᱷᱮᱱ ᱠᱚ ᱤᱫᱤ ᱠᱮᱫ ᱠᱚᱣᱟ᱾ ᱮᱵᱟᱨ ᱴᱷᱤᱠ ᱜᱮᱭᱟ ᱥᱟᱨ, ᱟᱯᱮᱭᱟᱜ ᱨᱟᱡᱚᱛᱛᱚ ᱨᱮ ᱡᱚᱠᱷᱚᱱ ᱟᱞᱮ ᱦᱮᱱᱟᱜ ᱞᱮᱭᱟ, ᱠᱚᱲᱟ ᱠᱚᱠᱚ ᱵᱷᱩᱞ ᱠᱟᱫᱟ, ᱟᱞᱮ ᱠᱷᱟᱡᱽᱱᱟ ᱞᱮ ᱮᱢᱚᱜᱼᱟ᱾ ᱟᱞᱮ ᱤᱫᱤ ᱦᱚᱴᱚ ᱠᱟᱞᱮ ᱯᱮ ᱟᱨ ᱥᱚᱸᱜᱮ ᱥᱚᱝ ᱠᱷᱟᱡᱽᱱᱟ ᱦᱚᱸ ᱟᱹᱜᱩ ᱛᱚᱨᱟᱭ ᱯᱮ᱾ ᱚᱸᱰᱮ ᱠᱷᱚᱱ ᱩᱰᱩᱝ ᱠᱟᱛᱮ ᱡᱚᱠᱷᱚᱱ ᱠᱚ ᱪᱟᱞᱟᱜ ᱠᱟᱱᱟ, ᱪᱟᱞᱟᱣ ᱠᱟᱛᱮ ᱵᱟᱵᱟ ᱛᱤᱞᱠᱟᱹ ᱢᱩᱨᱢᱩ ᱞᱟᱦᱟ ᱠᱷᱚᱱ ᱜᱮ ᱪᱷᱚᱠ ᱠᱚ ᱥᱟᱵ ᱠᱟᱛᱮ ᱫᱩᱲᱩᱵ ᱠᱟᱱ ᱛᱟᱦᱮᱱᱟ, ᱟᱨ ᱢᱚᱱᱥᱟ ᱥᱚᱸᱜᱮ ᱛᱮ ᱢᱳᱦᱚᱱ ᱦᱮᱢᱵᱨᱚᱢ ᱦᱚᱸᱭ ᱛᱟᱦᱮᱸ ᱠᱟᱱᱟ᱾ ᱚᱱᱟ ᱯᱤᱯᱟᱞ ᱟᱹᱛᱩ ᱵᱚᱞᱚᱜ ᱵᱚᱞᱚᱜ ᱞᱟᱦᱟ ᱨᱮᱜᱮ ᱜᱩᱞᱴᱤ ᱟᱨ ᱟᱜ ᱟᱹᱯᱟᱹᱲᱤ ᱛᱮ ᱞᱟᱹᱲᱦᱟᱹᱭ ᱥᱩᱨᱩᱭᱮᱱᱟ᱾ ᱵᱨᱤᱴᱤᱥ ᱯᱷੌᱡᱽ ᱫᱚᱠᱚ ᱢᱚᱱᱮ ᱠᱟᱫᱟ, ᱱᱩᱠᱩ ᱵᱚᱱ ᱤᱫᱤ ᱦᱚᱴᱚ ᱠᱟᱠᱚ ᱠᱟᱱᱟ, ᱠᱷᱟᱡᱽᱱᱟ ᱵᱚᱱ ᱟᱹᱜᱩᱭᱟ᱾ ᱡᱟᱦᱟᱸ ᱛᱤᱱᱟᱹᱜ ᱠᱚᱲᱟ ᱛᱚᱞ ᱠᱚ ᱛᱟᱦᱮᱸ ᱠᱟᱱᱟ, ᱡᱟᱦᱟᱸ ᱞᱮᱠᱟ ᱛᱮᱠᱚ ᱚᱪᱚᱜ ᱮᱱᱟ ᱚᱸᱰᱮ ᱠᱷᱚᱡ, ᱟᱨ ᱡᱟᱦᱟᱸ ᱛᱤᱱᱟᱹᱜ ᱵᱨᱤᱴᱤᱥ ᱯᱷੌᱡᱽ ᱨᱮᱱ ᱠᱚ ᱛᱟᱦᱮᱸ ᱠᱟᱱᱟ, ᱛᱩᱧ ᱜᱚᱡ ᱠᱮᱫ ᱠᱚᱣᱟ ᱠᱚ, ᱫᱟᱞ ᱜᱚᱡ ᱠᱮᱫ ᱠᱚᱣᱟ, ᱠᱤᱪᱷᱩ ᱫᱚᱠᱚ ᱫᱟᱹᱲ ᱠᱮᱫᱟ᱾ ᱮᱢᱱᱤ ᱛᱮᱠᱚ ᱵᱩᱡᱽ ᱠᱮᱫᱟ ᱯᱤᱯᱟᱞ ᱟᱛᱳ ᱨᱮᱱ ᱦᱚᱲ, ᱟᱨ ᱱᱚᱸᱰᱮ ᱫᱚ ᱫᱚᱦᱚ ᱞᱮᱠᱚ ᱠᱷᱟᱡ ᱵᱟᱝ ᱦᱩᱭᱩᱜᱼᱟ, ᱩᱱᱠᱩ ᱠᱚ ᱨᱟᱠᱟᱵ ᱤᱫᱤ ᱠᱮᱫ ᱠᱚᱣᱟ᱾ ᱨᱟᱠᱟᱵ ᱤᱫᱤ ᱯᱚᱨ ᱩᱱᱠᱩ ᱠᱚ ᱵᱟᱲᱟᱭ ᱠᱟᱱ ᱛᱟᱦᱮᱱᱟ, ᱮᱵᱟᱨᱮ ᱫᱚ ᱞᱟᱹᱲᱦᱟᱹᱭ ᱥᱩᱨᱩᱭᱮᱱᱟ᱾ ᱠᱞᱤᱵᱞᱮᱱᱰ ᱠᱤᱱᱛᱩ ᱵᱚᱦᱚᱜ ᱵᱟᱹᱲᱤᱡᱚᱜ ᱠᱟᱱ ᱛᱟᱭᱟ᱾ ᱜᱩᱰᱣᱤᱞ ᱮ ᱠᱩᱞ ᱠᱮᱫᱮᱭᱟᱭ, ᱥᱚᱸᱜᱮᱛᱮ ᱟᱨᱚ ᱢᱚᱬᱮ ᱦᱚᱲᱮ ᱠᱩᱞ ᱠᱮᱫ ᱠᱚᱣᱟᱭ ᱡᱮ ᱟᱯᱮ ᱫᱚ ᱪᱷᱚ ᱥᱮᱫ ᱠᱷᱚᱡ ᱮᱴᱮᱠ ᱯᱮ᱾ ᱟᱨ ᱡᱟᱦᱟᱸ ᱛᱤᱱᱟᱹᱜ ᱠᱚ ᱛᱟᱦᱮᱸ ᱠᱟᱱᱟ ᱯᱟᱦᱟᱲᱤᱭᱟᱹ ᱨᱮᱱ ᱡᱟᱦᱟᱸᱭ ᱠᱚᱲᱟ ᱠᱚ ᱵᱨᱤᱴᱤᱥ ᱯᱷੌᱡᱽ ᱨᱮᱠᱚ ᱵᱚᱞᱚ ᱞᱮᱱᱟ, ᱩᱱᱠᱩ ᱠᱩᱞ ᱠᱟᱜ ᱠᱚᱣᱟ᱾ ᱞᱟᱹᱲᱦᱟᱹᱭ ᱥᱩᱨᱩᱭᱮᱱᱟ᱾ ᱵᱟᱵᱟ ᱛᱤᱞᱠᱟᱹ ᱢᱩᱨᱢᱩᱣᱟᱜ ᱡᱟᱦᱟᱸ ᱞᱟᱹᱲᱦᱟᱹᱭ ᱛᱟᱦᱮᱸ ᱠᱟᱱ, ᱥᱟᱢᱟᱝ ᱥᱟᱢᱟᱝ ᱞᱟᱹᱲᱦᱟᱹᱭ ᱫᱚ ᱵᱟᱝ ᱛᱟᱦᱮᱸ ᱠᱟᱱᱟ᱾ ᱚᱱᱟ ᱞᱟᱹᱲᱦᱟᱹᱭ ᱫᱚ ᱛᱟᱦᱮᱸ ᱚᱱᱟ ᱞᱟᱹᱲᱦᱟᱹᱭ ᱫᱚ ᱛᱟᱦᱮᱸ ᱠᱟᱱᱟ ᱜᱚᱨᱤᱞᱟ ᱞᱟᱹᱲᱦᱟᱹᱭ᱾ ᱠᱷᱟᱹᱯᱟᱹᱨᱤ ᱵᱚᱱ ᱟᱲᱟᱜᱟ, ᱜᱟᱡᱟᱲ ᱨᱮᱵᱚᱱ ᱩᱠᱩᱜᱼᱟ, ᱫᱟᱹᱲᱟᱵᱚᱱ᱾ ᱠᱷᱟᱹᱯᱟᱹᱨᱤ ᱵᱚᱱ ᱟᱲᱟᱜᱟ, ᱜᱟᱡᱟᱲ ᱨᱮᱵᱚᱱ ᱩᱠᱩᱜᱼᱟ, ᱫᱟᱹᱲᱟᱵᱚᱱ᱾ ᱴᱷᱤᱠ ᱚᱱᱠᱟ ᱠᱟᱛᱮ ᱜᱮ ᱵᱨᱤᱴᱤᱥ ᱥᱚᱨᱠᱟᱨ ᱨᱮᱱ ᱡᱟᱦᱟᱸ ᱯᱷੌᱡᱽ ᱠᱚ ᱛᱟᱦᱮᱸ ᱠᱟᱱᱟ, ᱩᱱᱠᱩ ᱜᱚᱡ ᱮᱫ ᱠᱚ ᱛᱟᱦᱮᱸᱫ᱾ ᱢᱟᱱᱮ ᱱᱚᱰᱮ ᱡᱟᱦᱟᱸ ᱞᱮᱠᱟᱢ ᱞᱟᱹᱲᱦᱟᱹᱭ, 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 ᱞᱟᱹᱲᱦᱟᱹᱭ᱾ ᱱᱚᱰᱮ ᱢᱤᱫᱴᱮᱡ ᱡᱟᱦᱟᱸᱴᱟᱜ ᱮᱢ ᱞᱟᱹᱭᱫᱟ, ᱱᱚᱣᱟ ᱢᱤᱫᱴᱮᱡ ᱛᱷᱚᱲᱟ ᱤᱭᱟᱹ ᱞᱮᱭᱟ᱾ ᱛᱩᱧᱮᱫ ᱠᱟᱱᱟ ᱠᱚ ᱟᱨ ᱜᱟᱡᱟᱲ ᱨᱮᱠᱚ ᱩᱠᱩᱜ ᱠᱟᱱᱟ, ᱢᱟᱱᱮ ᱛᱤᱱᱟᱹᱜ ᱠᱚ ᱛᱩᱧ ᱞᱟᱦᱟᱭᱮᱫᱟ, ᱩᱱᱟᱹᱜ ᱜᱮᱠᱚ ᱱᱩᱠᱩ ᱟᱵᱚᱨᱮᱱ ᱦᱩᱞᱜᱟᱹᱨᱤᱭᱟᱹ ᱡᱟᱦᱟᱸᱭ ᱠᱚ ᱛᱟᱦᱮᱸ ᱠᱟᱱᱟ, ᱢᱮᱱᱫᱚ ᱱᱩᱠᱩ ᱵᱟᱵᱟ ᱛᱤᱞᱠᱟᱹ ᱨᱮᱱ ᱥᱚᱸᱜᱮ ᱛᱮ ᱡᱟᱦᱟᱸᱭ ᱠᱚ ᱛᱟᱦᱮᱸ ᱠᱟᱱᱟ ᱦᱩᱞᱜᱟᱹᱨᱤᱭᱟᱹ ᱠᱚ, ᱩᱱᱠᱩ ᱠᱚ ᱞᱟᱦᱟ ᱪᱟᱞᱟᱜ ᱠᱟᱱ ᱛᱟᱦᱮᱱᱟ᱾ ᱱᱚᱝᱠᱟ ᱢᱤᱫᱴᱮᱡ ᱯᱟᱥᱮᱡ ᱥᱚᱵᱫᱚ ᱠᱟᱱᱟ ᱱᱚᱣᱟ᱾ ᱞᱟᱦᱟ ᱫᱚ ᱵᱟᱝ, ᱵᱟᱧᱪᱟᱣ ᱞᱟᱹᱜᱤᱫ ᱛᱮ, ᱵᱚᱞᱮ ᱥᱚᱝᱠᱷᱟ ᱫᱚ ᱩᱱᱠᱩ ᱨᱮᱱ ᱫᱚ ᱵᱮᱥᱤ ᱛᱚ᱾ ᱟᱵᱚᱨᱮᱱ ᱦᱚᱲ ᱡᱟᱛᱮ ᱵᱟᱝ ᱠᱚ ᱜᱚᱡᱚᱜ ᱛᱟᱵᱚᱱ, ᱚᱱᱟ ᱞᱟᱹᱜᱤᱫ ᱛᱮ ᱩᱱᱠᱩ ᱵᱚᱱ ᱜᱚᱡ ᱠᱚᱣᱟ, ᱠᱤᱱᱛᱩ ᱟᱵᱚᱨᱮᱱ ᱡᱟᱛᱮ ᱵᱟᱝ ᱠᱚ ᱜᱚᱡ ᱦᱚᱪᱚ᱾ ᱵᱨᱤᱴᱤᱥ ᱥᱚᱨᱠᱟᱨ ᱜᱩᱞᱤ ᱪᱟᱞᱟᱣ ᱞᱟᱹᱜᱤᱫ ᱡᱟᱭᱜᱟ ᱵᱟᱝ ᱠᱚ ᱯᱟᱸᱡᱟ ᱧᱟᱢᱮᱫ ᱛᱟᱦᱮᱱᱟ ᱡᱮ ᱚᱠᱚᱭ ᱵᱚᱱ ᱛᱷᱩ ᱠᱚᱣᱟ᱾ ᱟᱹᱯᱟᱹᱲᱤ ᱢᱟ ᱦᱤᱡᱩᱜ ᱠᱟᱱ ᱜᱮ, ᱠᱤᱱᱛᱩ ᱦᱚᱲ ᱫᱚ ᱵᱟᱝ ᱵᱚᱱ ᱧᱮᱞ ᱧᱟᱢᱮᱫ ᱠᱚᱣᱟ᱾ ᱞᱟᱹᱲᱦᱟᱹᱭ ᱞᱟᱹᱲᱦᱟᱹᱭ ᱡᱚᱠᱷᱚᱱ ᱟᱹᱯᱟᱹᱲᱤ ᱠᱚᱛᱮ ᱠᱚ ᱡᱚᱥ ᱮᱱᱟ, ᱫᱟᱹᱲ ᱠᱮᱫᱟ ᱠᱚ, ᱞᱟᱥᱴ ᱨᱮ ᱠᱤᱪᱷᱩ ᱯᱟᱦᱟᱲᱤᱭᱟᱹ ᱠᱚᱲᱟ ᱠᱚ ᱛᱟᱦᱮᱸᱭᱮᱱᱟ ᱚᱸᱰᱮ᱾ ᱯᱟᱦᱟᱲᱤᱭᱟᱹ ᱠᱚᱲᱟ ᱢᱚᱱᱥᱟ ᱠᱚ ᱢᱮᱛᱟᱭ ᱠᱟᱱᱟ, "ᱟᱢ ᱟᱞᱮᱢ ᱜᱚᱡ ᱞᱮᱭᱟ?" ᱛᱚ ᱢᱚᱱᱥᱟ, ᱢᱤᱫᱴᱮᱡ ᱜᱮ ᱠᱟᱛᱷᱟ ᱢᱮᱛᱟᱜ ᱯᱮᱭᱟ, ᱡᱚᱠᱷᱚᱱ ᱯᱮ ᱜᱚᱡᱚᱜ ᱠᱟᱱ ᱛᱟᱦᱮᱱᱟ 76 ᱢᱚᱱᱚᱱᱛᱚᱨ ᱨᱮ ᱨᱮᱸᱜᱮᱡ ᱡᱟᱞᱟᱛᱮ, ᱛᱚᱠᱷᱚᱱ ᱱᱩᱭ ᱛᱤᱞᱠᱟᱹ ᱢᱩᱨᱢᱩ ᱨᱮᱱ ᱟᱡ ᱵᱟᱵᱟ ᱥᱩᱱᱫᱚᱨᱟ ᱢᱩᱨᱢᱩ, ᱱᱩᱭ ᱜᱮ ᱟᱯᱮ ᱪᱟᱣᱞᱮ ᱮᱢ ᱠᱟᱛᱮ ᱵᱟᱧᱪᱟᱣ ᱞᱮᱫ ᱯᱮᱭᱟ᱾ ᱛᱮᱦᱮᱧ ᱩᱱᱤ ᱨᱮᱱ ᱠᱚᱲᱟ ᱜᱚᱡ ᱛᱟᱦᱮᱸ ᱠᱟᱱᱟ᱾ ᱡᱟᱦᱟᱸ ᱛᱤᱱᱟᱹᱜ ᱪᱟᱣᱞᱮ ᱛᱚᱠᱷᱚᱱ ᱞᱮ ᱡᱚᱢ ᱦᱚᱪᱚ ᱠᱟᱜ ᱯᱮᱭᱟ, ᱚᱱᱟ ᱪᱟᱣᱞᱮ ᱨᱮᱱᱟᱜ ᱫᱟᱠᱟ ᱥᱟᱱᱟᱢ ᱛᱮᱦᱮᱧ ᱤᱧ ᱩᱞᱟᱹ ᱦᱚᱪᱚ ᱯᱮᱭᱟ᱾ ᱚᱱᱟ ᱢᱮᱱ ᱠᱟᱛᱮ ᱩᱱᱠᱩ ᱡᱟᱦᱟᱸ ᱛᱤᱱᱟᱹᱜ ᱯᱟᱦᱟᱲᱤᱭᱟᱹ ᱠᱚᱲᱟ ᱠᱚ ᱛᱟᱦᱮᱸ ᱠᱟᱱᱟ, ᱵᱮᱥᱤᱨ ᱵᱷᱟᱜᱽ ᱜᱮ ᱜᱚᱡ ᱠᱮᱫ ᱠᱚᱣᱟ ᱠᱚ᱾ ᱜᱚᱡ ᱯᱚᱨ ᱱᱩᱠᱩ ᱫᱚᱠᱚ ᱵᱩᱡᱽ ᱠᱮᱫᱟ ᱵᱨᱤᱴᱤᱥ ᱥᱚᱨᱠᱟᱨ ᱠᱤᱱᱛᱩ ᱟᱨᱚ ᱯᱷᱚᱡᱮ ᱠᱩᱞ ᱠᱚᱣᱟᱭ᱾ 9 ᱫᱤᱱ ᱯᱚᱨ ᱟᱵᱟᱨ ᱞᱟᱹᱲᱦᱟᱹᱭ ᱥᱩᱨᱩᱭᱮᱱᱟ᱾ ᱞᱟᱹᱲᱦᱟᱹᱭ ᱥᱩᱨᱩᱭᱮᱱ ᱠᱷᱟᱡ ᱮᱱᱦᱤᱞᱳᱜ ᱫᱚ ᱢᱚᱱᱥᱟᱭ ᱡᱚᱥ ᱮᱱᱟ ᱜᱩᱞᱤᱛᱮ᱾ ᱢᱚᱱᱥᱟ ᱡᱚᱠᱷᱚᱱ ᱜᱩᱞᱤᱛᱮ ᱡᱚᱥ ᱮᱱᱟ, ᱢᱤᱫᱴᱮᱡ ᱜᱷᱟᱥ ᱜᱟᱡᱟᱲ ᱨᱮ ᱤᱫᱤ ᱠᱮᱫᱮᱭᱟ ᱵᱟᱵᱟ ᱛᱤᱞᱠᱟᱹ ᱢᱩᱨᱢᱩ ᱜᱚᱜ ᱠᱟᱛᱮ᱾ ᱡᱟᱦᱟᱸ ᱴᱷᱮᱡ ᱵᱨᱤᱴᱤᱥ ᱥᱚᱨᱠᱟᱨ ᱨᱮᱱ ᱠᱚ ᱡᱚᱥᱚᱜ ᱠᱟᱱᱟ ᱟᱹᱯᱟᱹᱲᱤ ᱛᱮ, ᱵᱟᱹᱜᱤ ᱠᱟᱛᱮ ᱠᱚ ᱫᱟᱹᱲ ᱫᱟ, ᱵᱟᱵᱟ ᱛᱤᱞᱠᱟᱹ ᱢᱩᱨᱢᱩ ᱠᱤᱱᱛᱩ ᱢᱚᱱᱥᱟᱭ ᱤᱫᱤ ᱠᱮᱫᱮᱭᱟ ᱟᱨᱮ ᱢᱮᱛᱟᱭ ᱠᱟᱱᱟᱭ, "ᱤᱧ ᱫᱚ ᱴᱚᱞᱟ ᱛᱮᱫᱚ ᱟᱞᱚᱢ ᱤᱫᱤᱧᱟ, ᱟᱯᱮ ᱨᱮᱱ ᱦᱚᱲ ᱡᱟᱦᱟᱸ ᱴᱷᱮᱡ ᱯᱮ ᱛᱚᱯᱟᱣ ᱠᱟᱜ ᱠᱚᱣᱟ ᱥᱮ ᱡᱟᱦᱟᱸ ᱴᱷᱮᱡ ᱯᱮ ᱨᱟᱯᱟᱜ ᱠᱟᱜ ᱠᱚᱣᱟ, ᱤᱧ ᱚᱱᱟ ᱡᱟᱭᱜᱟ ᱨᱮ ᱤᱫᱤᱧ ᱢᱮ᱾" ᱠᱟᱛᱷᱟ ᱞᱮᱠᱟᱱ ᱠᱟᱛᱷᱟ᱾ ᱢᱚᱱᱥᱟ ᱡᱚᱠᱷᱚᱱᱮ ᱵᱚᱸᱜᱟ ᱛᱟᱞᱟᱭᱮᱱᱟᱭ, ᱢᱚᱱᱥᱟ ᱵᱚᱸᱜᱟ ᱛᱟᱞᱟ ᱯᱚᱨ ᱯᱟᱦᱟᱲᱤᱭᱟᱹ ᱨᱮᱱ ᱡᱟᱦᱟᱸ ᱛᱤᱱᱟᱹᱜ ᱠᱚ ᱛᱟᱦᱮᱸ ᱠᱟᱱᱟ, ᱢᱚᱱᱥᱟᱭ ᱜᱚᱡ ᱮᱱᱟ, ᱥᱮ ᱵᱚᱸᱜᱟ ᱛᱟᱞᱟᱭᱮᱱᱟ, ᱠᱤᱱᱛᱩ ᱡᱟᱦᱟᱸ ᱛᱤᱱᱟᱹᱜ ᱯᱟᱦᱟᱲᱤᱭᱟᱹ ᱠᱚ ᱛᱟᱦᱮᱸ ᱠᱟᱱᱟ, ᱥᱚᱵ ᱛᱤᱞᱠᱟᱹ ᱢᱩᱨᱢᱩᱣᱟᱜ ᱥᱚᱢᱚᱨᱛᱷᱚᱱ ᱨᱮᱠᱚ ᱦᱮᱡ ᱮᱱᱟ, ᱡᱮ ᱟᱞᱮ ᱦᱚᱸ ᱟᱯᱮ ᱥᱚᱸᱜᱮ ᱛᱟᱦᱮᱸ ᱠᱟᱛᱮ ᱞᱮ ᱞᱟᱹᱲᱦᱟᱹᱭᱟ᱾ ᱱᱟᱱᱛᱮ ᱡᱟᱦᱟᱸ ᱛᱤᱱᱟᱹᱜ ᱵᱨᱤᱴᱤᱥ ᱥᱮᱱᱟ ᱠᱚ ᱜᱚᱡᱚᱜ ᱠᱟᱱᱟ, ᱵᱨᱤᱴᱤᱥ ᱯᱷᱚᱡᱽ ᱠᱚ ᱜᱚᱡᱚᱜ ᱠᱟᱱᱟ, ᱚᱜᱟᱥᱴᱟᱥ ᱠᱞᱤᱵᱞᱮᱱᱰ ᱟᱜ ᱵᱚᱦᱚᱜ ᱩᱱᱟᱹᱜ ᱜᱮ ᱵᱟᱹᱲᱤᱡ ᱤᱫᱤᱜ ᱠᱟᱱ ᱛᱟᱭᱟ᱾ ᱵᱟᱫᱽᱫᱷᱚ ᱦᱚᱭᱮ ᱩᱱᱤ ᱴᱷᱤᱠ ᱠᱮᱫᱟ ᱡᱮ ᱮᱵᱟᱨᱮ ᱫᱚ ᱟᱨ ᱫᱚ ᱵᱟᱝ, ᱮᱵᱟᱨᱮ ᱫᱚ ᱪᱟᱞᱟᱣ ᱠᱟᱛᱮ ᱤᱧ ᱜᱮ ᱵᱟᱵᱟ ᱛᱤᱞᱠᱟᱹ ᱢᱩᱨᱢᱩ ᱜᱚᱡᱮᱭᱟᱹᱧ ᱥᱮ ᱥᱟᱵ ᱟᱹᱜᱩᱭᱮᱭᱟ, ᱵᱟᱨᱭᱟ ᱢᱚᱫᱽᱫᱷᱮ ᱢᱤᱫᱴᱮᱡ ᱦᱩᱭᱩᱜᱼᱟ᱾ ᱱᱤᱭᱟᱹ ᱠᱷᱚᱵᱚᱨ ᱡᱚᱠᱷᱚᱱ ᱚᱸᱰᱮ ᱤᱭᱟᱹᱣ ᱠᱟᱱᱟ, ᱵᱟᱠᱟ ᱠᱤᱥᱠᱩ ᱧᱩᱛᱩᱢ ᱛᱮ ᱢᱤᱫᱴᱮᱡ ᱦᱩᱞᱜᱟᱹᱨᱤᱭᱟᱹᱭ ᱛᱟᱦᱮᱸ ᱠᱟᱱᱟ, ᱩᱱᱤ ᱠᱷᱚᱵᱚᱨᱮ ᱟᱹᱜᱩ ᱠᱮᱫᱟᱭ ᱡᱮ ᱠᱞᱤᱵᱞᱮᱱᱰ ᱥᱟᱦᱮᱵᱽ ᱵᱟᱵᱟ ᱛᱤᱞᱠᱟᱹ ᱢᱩᱨᱢᱩ ᱥᱟᱵ ᱞᱟᱹᱜᱤᱫ ᱛᱮ ᱟᱡ ᱱᱤᱡᱮ ᱦᱤᱡᱩᱜ ᱠᱟᱱᱟ ᱥᱟᱫᱚᱢ ᱨᱮ ᱫᱮᱡ ᱠᱟᱛᱮ᱾ ᱟᱪᱪᱷᱟ, ᱱᱩᱭ ᱯᱟᱠᱟ ᱠᱤᱥᱠᱩ ᱱᱩᱭ ᱫᱚ ᱚᱠᱟ ᱟᱛᱳ ᱨᱮᱱᱮ ᱛᱟᱦᱮᱸ ᱠᱟᱱᱟ, ᱱᱚᱣᱟ ᱵᱟᱰᱟᱭ ᱢᱮᱱᱟᱜᱼᱟ? ᱵᱟᱠᱟ ᱠᱤᱥᱠᱩ ᱫᱚ ᱩᱱᱤ ᱫᱚ ᱵᱷᱟᱜᱚᱞᱯᱩᱨ ᱨᱮ, ᱵᱷᱟᱜᱚᱞᱯᱩᱨ ᱥᱮᱱᱤᱡ ᱜᱮ ᱛᱟᱦᱮᱸ ᱠᱟᱱᱟ᱾ ᱢᱚᱛᱤ ᱞᱳᱦᱟᱨ ᱢᱮᱱᱛᱮ ᱠᱞᱤᱵᱞᱮᱱᱰ ᱨᱮᱱ ᱢᱤᱫᱴᱮᱡ ᱪᱚᱯᱨᱟᱥᱤ ᱛᱟᱦᱮᱸ ᱠᱟᱱᱟ, ᱩᱱᱤ ᱨᱮᱱ ᱠᱷᱩᱵ ᱵᱷᱟᱞᱤ ᱜᱟᱛᱮ ᱠᱚᱲᱟᱭ ᱛᱟᱦᱮᱸ ᱠᱟᱱᱟ᱾ ᱟᱫᱚ ᱵᱷᱤᱛᱨᱤ ᱨᱮ ᱡᱟ ᱜᱮ ᱦᱩᱭᱩᱜ ᱠᱟᱱ ᱛᱟᱦᱮᱱᱟ, ᱩᱱᱤ ᱢᱚᱛᱤ ᱞᱳᱦᱟᱨ ᱢᱟᱫᱽᱫᱷᱚᱢ ᱛᱮ ᱩᱱᱤ ᱵᱟᱠᱟ ᱠᱤᱥᱠᱩ ᱚᱱᱟ ᱠᱷᱚᱵᱚᱨ ᱟᱹᱜᱩ ᱠᱟᱛᱮ ᱵᱟᱵᱟ ᱛᱤᱞᱠᱟᱹ ᱢᱩᱨᱢᱩ ᱥᱮ ᱥᱟᱢ ᱥᱤᱝ ᱜᱷᱟᱴᱣᱟᱞ ᱮ ᱮᱢᱟᱭ ᱠᱟᱱ ᱛᱟᱦᱮᱱᱟᱭ᱾ ᱥᱟᱢ ᱥᱤᱝ ᱜᱷᱟᱴᱣᱟᱞ ᱫᱚ ᱵᱨᱤᱴᱤᱥ ᱥᱟᱛᱮ ᱦᱚᱸ ᱴᱷᱤᱠ ᱮ ᱛᱟᱦᱮᱱ ᱠᱟᱱ ᱛᱟᱦᱮᱱᱟ, ᱟᱵᱟᱨ ᱦᱚᱲ ᱥᱟᱛᱮ ᱦᱚᱸ ᱴᱷᱤᱠ ᱮ ᱛᱟᱦᱮᱱ ᱠᱟᱱ ᱛᱟᱦᱮᱱᱟ᱾ ᱦᱚᱲᱟᱜ ᱠᱷᱚᱵᱚᱨ ᱫᱚ ᱵᱨᱤᱴᱤᱥ ᱴᱷᱮᱱ ᱫᱚ ᱵᱟᱭ ᱤᱫᱤᱭᱮᱫ ᱛᱟᱦᱮᱱᱟ, ᱠᱤᱱᱛᱩ ᱵᱨᱤᱴᱤᱥ ᱴᱷᱮᱱ ᱡᱟᱦᱟᱸ ᱠᱷᱚᱵᱚᱨ ᱛᱟᱦᱮᱱ ᱠᱟᱱ ᱛᱟᱦᱮᱱ, ᱚᱱᱟ ᱫᱚ ᱦᱚᱲ ᱴᱷᱮᱱ ᱟᱹᱜᱩ ᱠᱟᱛᱮ ᱮᱢᱟ ᱠᱚ ᱠᱟᱱ ᱛᱟᱦᱮᱱᱟᱭ᱾ ᱛᱚ ᱚᱱᱮ ᱵᱚᱱ ᱢᱮᱱ ᱜᱷᱚᱨᱮ ᱥᱚᱛᱨᱩ ᱵᱤᱵᱷᱤᱥᱚᱱ, ᱩᱱᱠᱩ ᱨᱮᱱ ᱡᱮᱢᱚᱱ ᱠᱚ ᱛᱟᱦᱮᱸ ᱠᱟᱱᱟ, ᱟᱵᱚ ᱨᱮᱱ ᱦᱚᱸ ᱚᱱᱠᱟ ᱜᱮᱠᱚ ᱛᱟᱦᱮᱸ ᱠᱟᱱᱟ᱾ ᱞᱟᱹᱲᱦᱟᱹᱭ ᱪᱟᱞᱟᱣ ᱪᱟᱞᱟᱣ ᱛᱮ ᱠᱞᱤᱵᱞᱮᱱᱰ ᱟᱡ ᱱᱤᱡᱮ ᱡᱚᱠᱷᱚᱱᱮ ᱦᱮᱡ ᱮᱱᱟᱭ, ᱥᱟᱱᱟᱢ ᱠᱚᱜᱮ ᱵᱚᱱ ᱵᱟᱲᱟᱭᱟ ᱠᱚᱢ ᱵᱮᱥᱤ ᱡᱮ ᱵᱟᱵᱟ ᱛᱤᱞᱠᱟᱹ ᱢᱩᱨᱢᱩ ᱩᱱᱤ ᱞᱟᱹᱜᱤᱫ ᱚᱯᱮᱠᱠᱷᱟᱭᱮᱫ ᱛᱟᱦᱮᱱᱟᱭ᱾ ᱟᱫᱚ ᱩᱱᱟᱹᱜ ᱢᱟᱨᱟᱝ ᱦᱚᱲ, ᱤᱧ ᱮᱢᱚᱱ ᱪᱤᱞᱤ ᱠᱟᱹᱱᱟᱹᱧ ᱡᱟᱦᱟᱸ ᱵᱟᱵᱟ ᱛᱤᱞᱠᱟᱹ ᱢᱩᱨᱢᱩ ᱵᱟᱭ ᱵᱩᱡᱽ ᱫᱟᱲᱮ ᱠᱟᱫ ᱛᱟᱦᱮᱱᱟ ᱠᱞᱤᱵᱞᱮᱱᱰ ᱢᱤᱫᱴᱮᱡ ᱚᱯᱷᱤᱥᱟᱨ ᱮ ᱦᱩᱭ ᱫᱟᱲᱮᱭᱟᱜᱼᱟᱭ, ᱠᱤᱱᱛᱩ ᱩᱱᱤ ᱫᱚ ᱦᱩᱭᱩᱜ ᱠᱟᱱᱟ ᱢᱤᱫᱴᱮᱡ ᱥᱚᱨᱠᱟᱨᱤ ᱪᱟᱠᱚᱨ᱾ ᱱᱩᱭ ᱵᱟᱵᱟ ᱛᱤᱞᱠᱟᱹ ᱢᱩᱨᱢᱩ ᱡᱟᱦᱟᱸ ᱥᱚᱢᱟᱡᱽ ᱞᱟᱹᱜᱤᱫ ᱮ ᱠᱟᱹᱢᱤᱭᱮᱫ ᱛᱟᱦᱮᱱᱟᱭ, ᱚᱱᱟ ᱨᱮᱱᱟᱜ ᱫᱚ ᱪᱮᱫ ᱮᱨᱤᱭᱟ ᱜᱮ ᱵᱟᱝ ᱛᱟᱦᱮᱸ ᱠᱟᱱᱟ, ᱵᱟᱝ ᱫᱚ ᱵᱷᱟᱜᱚᱞᱯᱩᱨ, ᱵᱟᱝ ᱫᱚ ᱨᱟᱡᱽᱢᱚᱦᱚᱞ᱾ ᱟᱨ ᱦᱚᱲᱟᱜ ᱤᱱᱟᱹᱜ ᱮ ᱯᱚᱯᱩᱞᱟᱨ ᱠᱟᱱ ᱛᱟᱦᱮᱱᱟᱭ ᱡᱮ ᱩᱱᱤᱭᱟᱜ ᱯᱚᱯᱩᱞᱟᱨᱤᱴᱤ ᱪᱟᱵᱟ ᱞᱟᱹᱜᱤᱫ ᱛᱮ ᱥᱮ ᱩᱱᱤ ᱜᱚᱡ ᱞᱟᱹᱜᱤᱫ ᱛᱮ ᱠᱞᱤᱵᱞᱮᱱᱰ ᱞᱮᱠᱟ ᱢᱤᱫᱴᱮᱡ ᱠᱟᱞᱮᱠᱴᱚᱨ ᱥᱮ ᱢᱤᱫᱴᱮᱡ ᱞᱟᱹᱴᱩ ᱥᱟᱦᱮᱵᱽ ᱚᱱᱟ ᱛᱤᱞᱠᱟᱹᱯᱩᱨ ᱵᱤᱨ ᱛᱮ ᱦᱮᱡ ᱞᱟᱹᱜᱤᱫ ᱮ ᱨᱟᱹᱡᱤᱭᱮᱱᱟᱭ᱾ ᱦᱤᱡᱩᱜ ᱠᱟᱱᱟᱭ, ᱢᱤᱫ ᱫᱤᱱ ᱞᱟᱜᱟᱣ ᱫᱮᱭᱟ ᱦᱮᱡ ᱛᱮ, 24 ᱠᱤᱞᱳᱢᱤᱴᱟᱨ ᱦᱚᱨ ᱛᱟᱦᱮᱸ ᱠᱟᱱᱟ, ᱵᱤᱨ ᱵᱩᱨᱩ ᱜᱟᱰᱟ ᱱᱤᱭᱟᱹ ᱠᱚ ᱯᱟᱨᱚᱢ ᱠᱟᱛᱮ᱾ ᱡᱟᱦᱟᱸᱭ ᱜᱮᱠᱚ ᱦᱤᱡᱩᱜ ᱵᱨᱤᱴᱤᱥ ᱥᱚᱨᱠᱟᱨ ᱨᱮᱱ, ᱩᱱᱠᱩ ᱛᱤᱛᱟᱯᱟᱱᱤ ᱵᱚᱞᱮ ᱢᱤᱫᱴᱮᱱ ᱱᱟᱞᱟ ᱛᱟᱦᱮᱸ ᱠᱟᱱᱟ, ᱡᱷᱟᱨᱱᱟ ᱱᱟᱞᱟ, ᱚᱱᱟ ᱡᱷᱟᱨᱱᱟ ᱱᱟᱞᱟ ᱯᱟᱨᱚᱢ ᱠᱟᱛᱮ ᱦᱮᱡ ᱦᱩᱭᱩᱜᱼᱟ᱾ ᱟᱨ ᱚᱱᱟ ᱡᱷᱟᱨᱱᱟ ᱱᱟᱞᱟ ᱨᱮᱜᱮ ᱞᱟᱹᱲᱦᱟᱹᱭ ᱫᱚ ᱵᱮᱥᱤᱨ ᱵᱷᱟᱜᱽ ᱦᱩᱭᱩᱜ ᱠᱟᱱ ᱛᱟᱦᱮᱸᱱᱟ᱾ ᱡᱟᱦᱟᱱᱟᱜ ᱦᱟᱱᱟ ᱥᱟᱨᱟ ᱱᱩᱠᱩ ᱡᱚᱠᱷᱚᱱ ᱜᱮ ᱯᱟᱨᱚᱢᱚᱜ ᱦᱤᱡᱩᱜ ᱠᱟᱱ ᱛᱟᱦᱮᱱᱟ, ᱛᱩᱧ ᱡᱟᱝᱠᱟᱲᱮᱫ ᱠᱚ ᱛᱟᱦᱮᱱᱟᱠᱚ, ᱴᱩᱴᱤᱭᱮᱫ ᱠᱚ ᱛᱟᱦᱮᱱᱟᱠᱚ, ᱱᱚᱝᱠᱟ᱾ ᱛᱚ ᱠᱞᱤᱵᱞᱮᱱᱰ ᱡᱚᱠᱷᱚᱱ ᱚᱱᱟ ᱠᱚ ᱯᱨᱚᱪᱩᱨ ᱯᱷᱳᱨᱥ, ᱠᱟᱢᱟᱱ, ᱱᱤᱭᱟᱹ ᱠᱚ ᱦᱮᱡ, ᱚᱥᱛᱨᱚ, ᱱᱤᱭᱟᱹ ᱠᱚ ᱱᱤᱭᱮ ᱡᱚᱠᱷᱚᱱ ᱦᱮᱡ ᱱᱟᱭ, ᱛᱚ ᱵᱟᱵᱟ ᱛᱤᱞᱠᱟᱹ ᱢᱩᱨᱢᱩ ᱛᱟᱞᱮ ᱫᱟᱨᱮ ᱨᱮ ᱫᱮᱡ ᱠᱟᱛᱮ ᱛᱩᱧ ᱡᱟᱝᱠᱟᱲ ᱠᱮᱫᱮᱭᱟ᱾ ᱜᱚᱡ ᱠᱮᱫᱮ ᱠᱷᱟᱡ ᱵᱨᱤᱴᱤᱥ ᱥᱚᱨᱠᱟᱨ ᱮᱠᱫᱚᱢ ᱠᱚ ᱵᱚᱛᱚᱨ ᱱᱟ᱾